ᱛᱮᱦᱮᱧ ᱦᱚᱸᱠᱤᱱ ᱦᱮᱡ ᱟᱠᱟᱱᱟ ᱭᱟ, ᱛᱮᱦᱮᱧ ᱦᱚᱸᱠᱤᱱ ᱦᱮᱡ ᱟᱠᱟᱱᱟ ᱱᱟᱣᱟ ᱦᱤᱞᱤ ᱛᱤᱠᱤᱱ᱾ ᱛᱮᱦᱮᱧ ᱫᱚᱧ ᱪᱟᱞᱟᱜᱼᱟ ᱢᱤᱢᱤᱫ ᱦᱚᱲ ᱛᱮ, ᱢᱤᱢᱤᱫ ᱦᱚᱲ ᱛᱤᱧ ᱠᱟᱛᱷᱟ ᱠᱤᱱᱟ᱾ ᱢᱤᱢᱤᱫ ᱦᱚᱲ ᱛᱮ ᱠᱟᱛᱷᱟ ᱠᱟᱛᱮ ᱛᱮᱦᱮᱧ ᱫᱚ ᱥᱤᱵᱤᱞ ᱥᱤᱵᱤᱞ ᱨᱚᱲ ᱞᱟᱹᱭ ᱟᱛᱮ ᱯᱚᱴᱟᱣ ᱠᱤᱱᱟᱹᱧ᱾ ᱛᱮᱦᱮᱧ ᱫᱚ ᱯᱟᱱ ᱠᱚᱧ ᱮᱢᱟ ᱠᱤᱱᱟ ᱟᱨ ᱪᱮᱫ ᱪᱮᱫ ᱠᱚᱠᱤᱱ ᱡᱚᱢᱟ ᱚᱱᱟ ᱠᱚᱧ ᱠᱤᱨᱤᱧ ᱟᱠᱤᱱᱟ᱾ ᱠᱤᱨᱤᱧ ᱠᱟᱛᱮ ᱨᱮᱦᱚᱸ ᱡᱟᱦᱟᱸ ᱞᱮᱠᱟᱨᱮ ᱨᱤᱡᱷᱟᱹᱣ ᱛᱮ ᱦᱩᱭᱩᱜᱼᱟ᱾ ᱛᱮᱦᱮᱧ ᱫᱚᱧ ᱨᱚᱯᱚᱲ ᱠᱤᱱ ᱜᱮᱭᱟ, ᱡᱟᱦᱟᱸ ᱞᱮᱠᱟᱨᱤᱧ ᱨᱚᱯᱚᱲ ᱠᱤᱱ ᱜᱮᱭᱟ᱾ ᱦᱟᱯᱮ ᱠᱟᱹᱴᱤᱡ ᱤᱧ ᱯᱞᱟᱱ ᱧᱚᱜ ᱞᱮᱜᱮ, ᱯᱞᱟᱱ ᱠᱟᱛᱮ ᱤᱧ ᱥᱮᱱᱚᱜᱼᱟ᱾ ᱮᱱᱟ ᱟᱸᱡᱚᱢ ᱢᱮᱥᱮ᱾ ᱪᱮᱫ? ᱤᱧ ᱠᱟᱹᱡ ᱟᱞᱮᱭᱟᱜ ᱵᱟᱹᱫᱽ ᱤᱧ ᱧᱮᱞ ᱟᱹᱜᱩᱭ ᱞᱟᱹᱜᱤᱫ, ᱦᱮᱸ? ᱵᱟᱹᱫᱽ ᱮᱢ ᱧᱮᱞ ᱟᱹᱜᱩᱭᱟ? ᱦᱳᱭ᱾ ᱮᱱᱟ ᱛᱤᱱᱟᱹᱜ ᱡᱷᱟᱹᱞ ᱛᱟᱯᱮ? ᱚᱠᱟ ᱞᱮᱠᱟ ᱦᱩᱲᱩ ᱠᱚ ᱜᱟᱱ ᱟᱠᱟᱱᱟ ᱥᱮ ᱵᱟᱝ? ᱚᱱᱮ ᱚᱱᱟ ᱵᱟᱹᱫᱽ᱾ ᱚ, ᱚᱱᱮ ᱚᱸᱰᱮ ᱧᱮᱞᱚᱜ ᱠᱟᱱᱟ᱾ ᱦᱳᱭ, ᱦᱳᱭ᱾ ᱮᱱᱟ ᱤᱧ ᱦᱚᱸᱧ ᱪᱟᱞᱟᱜᱼᱟ ᱪᱮᱛᱟ, ᱟᱞᱮ ᱦᱚᱸ ᱵᱟᱹᱫᱽ ᱵᱟᱹᱧ ᱧᱮᱞ ᱟᱠᱟᱫ ᱟᱹᱰᱤ ᱫᱤᱱ ᱨᱮ᱾ ᱟᱯᱮᱭᱟᱜ? ᱦᱳᱭ᱾ ᱦᱟᱯᱮ ᱥᱮ, ᱤᱧᱤᱧ ᱨᱩᱣᱟᱹᱲ ᱦᱮᱡ ᱞᱮᱱ ᱜᱮ, ᱤᱱᱟᱹ ᱛᱟᱭᱚᱢ ᱪᱟᱞᱟᱜ ᱢᱮ, ᱵᱟᱠᱷᱟᱱ ᱵᱟᱹᱞᱴᱤ ᱠᱚ ᱠᱩᱢᱵᱽᱲᱩᱭ ᱛᱟᱞᱟᱝᱟ᱾ ᱮᱱᱟ, ᱚᱱᱟ ᱢᱟ ᱥᱟᱹᱨᱤ ᱠᱟᱛᱷᱟ ᱜᱮ, ᱡᱟᱦᱟᱸᱭ ᱠᱚᱠᱚ ᱤᱫᱤᱭᱟ ᱵᱟᱥᱮ᱾ ᱟᱫᱚ ᱦᱳᱭ, ᱪᱟᱞᱟᱜ ᱢᱮ, ᱟᱹᱰᱤ ᱞᱚᱜᱚᱱᱮᱢ ᱦᱤᱡᱩᱜᱼᱟ, ᱵᱩᱡᱷᱟᱹᱣ? ᱦᱳᱭ᱾ ᱦᱳᱭ᱾ ᱱᱚᱰᱮ ᱧᱮᱞ ᱦᱟᱛᱟᱲ ᱢᱮ᱾ ᱞᱚᱜᱚᱱᱮᱢ ᱦᱤᱡᱩᱜᱼᱟ᱾ ᱫᱮᱞᱟ ᱱᱟᱣᱟ ᱦᱤᱞᱤ᱾ ᱟᱢ ᱵᱟᱹᱵᱩ ᱨᱟᱭ ᱫᱚ ᱵᱚᱛᱚᱨ ᱦᱚᱪᱚᱧ ᱠᱟᱱᱟ᱾ ᱵᱚᱛᱚᱨ ᱮᱱᱟᱢ ᱵᱟ? ᱟᱫᱚ? ᱱᱟᱣᱟ ᱦᱤᱞᱤ, ᱵᱚᱛᱚᱨ ᱮᱱᱟᱢ, ᱱᱟᱣᱟ ᱦᱤᱞᱤ ᱯᱟᱴᱣᱟᱱ, ᱦᱮᱸ? ᱦᱳᱭ᱾ ᱟᱢ ᱫᱚ ᱯᱟᱴᱣᱟᱱᱤᱧ ᱦᱚᱦᱚᱣᱟᱢᱟ, ᱱᱟᱣᱟ ᱦᱤᱞᱤ ᱯᱟᱴᱣᱟᱱ, ᱦᱮᱸ᱾ ᱤᱧ ᱫᱚ ᱯᱟᱴᱣᱟᱱ᱾ ᱦᱮᱸ᱾ ᱯᱟᱴᱴᱩ ᱢᱟ ᱱᱟᱦᱟᱜ ᱩᱱᱤ ᱫᱚ ᱟᱨᱦᱚᱸ ᱦᱮᱱᱟᱭ ᱫᱚ ᱢᱤᱫᱴᱮᱱ᱾ ᱚ, ᱩᱱᱤ ᱫᱚ ᱯᱟᱴᱴᱩ᱾ ᱟᱫᱚ ᱩᱱᱤ ᱦᱚᱸ ᱱᱟᱣᱟ ᱦᱤᱞᱤ᱾ ᱵᱟᱱᱟᱨ ᱱᱟᱣᱟ ᱦᱤᱞᱤᱧ ᱦᱚᱦᱚᱣᱟᱵᱤᱱ ᱠᱷᱟᱱ ᱫᱚ ᱟᱫᱚ ᱵᱟᱹᱵᱤᱱ ᱵᱩᱡᱷᱟᱹᱣ ᱫᱟᱲᱮᱭᱟᱜᱼᱟ᱾ ᱦᱮᱸ᱾ ᱟᱢ ᱫᱚ ᱱᱟᱣᱟ ᱦᱤᱞᱤ ᱯᱟᱴᱣᱟᱱ᱾ ᱦᱮᱸ᱾ ᱟᱢ ᱫᱚ ᱢᱚᱴᱟᱢᱩᱴᱤ ᱧᱚᱜ ᱜᱮ, ᱩᱱᱤ ᱫᱚ ᱪᱟᱢᱴᱤ ᱧᱚᱜ ᱜᱮ, ᱚᱱᱟ ᱫᱚ, ᱩᱱᱤ ᱫᱚ ᱯᱟᱴᱴᱩ, ᱦᱮᱸ᱾ ᱚ ᱦᱚᱸ᱾ ᱟᱫᱚ ᱱᱟᱣᱟ ᱦᱤᱞᱤ ᱦᱟᱱᱮ ᱤᱧ ᱞᱚᱜᱟᱜ ᱨᱚᱯᱚᱲ ᱜᱮ, ᱟᱨ ᱢᱟ ᱦᱟᱸᱜ ᱵᱟᱹᱧ ᱧᱮᱯᱮᱞ ᱟᱠᱟᱱ, ᱤᱧ ᱦᱟᱱᱛᱮᱧ ᱪᱟᱞᱟᱣ ᱞᱮᱱᱟ ᱵᱟᱡᱟᱨ ᱥᱮᱱ, ᱵᱩᱡᱷᱟᱹᱣ᱾ ᱦᱚᱸ, ᱦᱚᱸ᱾ ᱛᱮᱦᱮᱧ ᱩᱛᱟᱹᱨᱤᱧ ᱦᱤᱡᱩᱜ ᱠᱟᱱᱟ ᱠᱩᱢᱟᱹᱝ ᱛᱟᱠᱚ ᱚᱲᱟᱜ ᱵᱟᱡᱟᱨ ᱨᱮ᱾ ᱟᱹᱰᱤ ᱵᱮᱥᱛᱚ ᱨᱮᱢ ᱛᱟᱦᱮᱸ ᱵᱟᱥᱟ ᱞᱤᱧ, ᱦᱳᱭ᱾ ᱦᱳᱭ᱾ ᱵᱮᱥᱛᱚ ᱧᱚᱜ ᱨᱮ ᱛᱮᱦᱮᱧ ᱩᱛᱟᱹᱨᱤᱧ ᱧᱮᱞ ᱠᱮᱫ ᱠᱷᱟᱱ ᱟᱫᱚ ᱨᱚᱯᱚᱲ ᱥᱟᱱᱟ ᱠᱤᱫᱤᱧᱟ᱾ ᱟᱫᱚ ᱱᱟᱣᱟ ᱦᱤᱞᱤ, ᱤᱧ ᱦᱤᱞᱳᱜ ᱢᱟ ᱯᱷᱳᱱ ᱱᱚᱢᱵᱚᱨᱤᱧ ᱠᱚᱭᱮᱫ ᱢᱮ ᱛᱟᱦᱮᱸᱫ, ᱵᱟᱢ ᱮᱢᱟᱫᱤᱧ, ᱵᱩᱡᱷᱟᱹᱣ᱾ ᱟᱹᱰᱤ ᱢᱟᱨᱟᱝ ᱠᱟᱛᱷᱟ ᱛᱟᱦᱮᱸ ᱠᱟᱱᱟ᱾ ᱟᱢ ᱫᱚ ᱯᱷᱳᱱ ᱱᱚᱢᱵᱚᱨ ᱫᱚᱢ ᱪᱤᱠᱟᱹᱭᱟ? ᱟᱢ ᱢᱟ ᱵᱮᱥᱛᱚ ᱦᱚᱲ᱾ ᱟᱫᱚ ᱵᱮᱥᱛᱚ ᱦᱚᱲ ᱮᱱᱛᱮ ᱨᱮᱦᱚᱸ ᱚᱱᱟ ᱢᱚᱱᱮ ᱠᱟᱛᱷᱟ ᱢᱟᱠᱚ ᱞᱟᱹᱭ ᱧᱚᱜ ᱜᱮᱭᱟ ᱥᱮ᱾ ᱢᱤᱫᱴᱟᱝ ᱢᱚᱱᱮ ᱠᱟᱛᱷᱟ ᱞᱟᱹᱭ ᱞᱟᱹᱭ ᱥᱟᱱᱟᱧ ᱠᱟᱱᱟ, ᱞᱟᱹᱭ ᱩᱛᱟᱹᱨᱟᱹᱧ, ᱦᱳᱭ, ᱦᱤᱞᱤ᱾ ᱞᱟᱹᱭᱟᱢ? ᱟᱪᱪᱷᱟ, ᱦᱤᱞᱤ᱾ ᱴᱷᱤᱠ ᱜᱮᱭᱟ, ᱛᱚᱵᱮ ᱞᱟᱹᱭ ᱢᱮ᱾ ᱦᱤᱞᱤ, ᱦᱮᱸ, ᱠᱟᱛᱷᱟ ᱫᱚ ᱦᱩᱭᱩᱜ ᱠᱟᱱᱟ, ᱦᱮᱸ᱾ ᱢᱟᱱᱮ ᱱᱚᱣᱟ ᱟᱹᱛᱩ ᱨᱮ ᱡᱚᱛᱚ ᱠᱷᱚᱡ ᱪᱚᱨᱚᱠ ᱵᱟᱹᱦᱩ ᱠᱩᱲᱤ ᱫᱚ ᱤᱧ᱾ ᱟᱹᱰᱤᱧ ᱠᱩᱥᱤᱭᱟᱢᱟ, ᱟᱹᱰᱤᱧ ᱞᱟᱹᱭ ᱠᱟᱢᱟ, I love you ᱦᱚᱸ ᱢᱮᱢᱮᱱ ᱥᱟᱱᱟᱧᱟ, ᱵᱟᱠᱷᱟᱡ ᱢᱮᱱᱠᱷᱟᱱ ᱵᱟᱹᱧ ᱞᱟᱹᱭᱟ᱾ I love you ᱦᱚᱸ ᱢᱮᱢᱮᱱ ᱥᱟᱱᱟᱧᱟ, ᱵᱟᱹᱧ ᱞᱟᱹᱭᱟ᱾ ᱵᱟᱢ ᱞᱟᱹᱭᱟ? ᱚᱱᱟ ᱵᱟᱹᱧ ᱞᱟᱹᱭᱟ, ᱪᱮᱫᱟᱜ ᱥᱮ ᱫᱟᱫᱟᱭ ᱟᱹᱲᱤᱥᱚᱜᱼᱟ᱾ ᱚ ᱦᱚᱸ᱾ ᱟᱫᱚ ᱟᱢ ᱡᱩᱫᱤ ᱢᱮᱢᱮᱱ ᱥᱟᱱᱟᱢᱟᱢ ᱞᱟᱹᱭ ᱞᱮᱠᱷᱟᱱ ᱫᱚ ᱜᱟᱱ ᱠᱚᱜᱼᱟ᱾ ᱵᱟᱝ, ᱦᱮᱸ? ᱟᱢ ᱜᱮ ᱞᱟᱹᱭ ᱢᱮᱥᱮ ᱢᱟᱲᱟᱝ᱾ ᱤᱧ ᱜᱮ? ᱦᱳᱭ᱾ ᱞᱟᱹᱭ ᱩᱛᱟᱹᱨ᱾ ᱞᱟᱹᱭ ᱢᱮ᱾ ᱛᱚᱵᱮ I love you ᱦᱤᱞᱤ᱾ I love you? ᱦᱳᱭ, I love you. ᱞᱟᱹᱭ ᱩᱛᱟᱹᱨ᱾ ᱟᱢ ᱛᱚᱵᱮ ᱢᱟᱥᱮ ᱱᱤᱛᱚᱜ ᱞᱟᱹᱭ ᱩᱛᱟᱹᱨ ᱢᱮ᱾ ᱤᱧᱤᱧ ᱞᱟᱹᱭᱟ? ᱦᱳᱭ᱾ ᱤᱧᱤᱧ ᱞᱟᱹᱭᱟ, ᱞᱟᱡᱟᱣ ᱜᱤᱧ ᱵᱩᱡᱷᱟᱹᱣ ᱫᱚ᱾ ᱞᱟᱡᱟᱣ, ᱢᱟ ᱛᱚᱵᱮ ᱮᱴᱟᱜ ᱥᱮᱱᱤᱧ ᱠᱚᱭᱚᱜ ᱠᱟᱜᱼᱟ, ᱢᱟᱥᱮ᱾ ᱟᱢ ᱚᱱᱛᱮ ᱠᱚᱭᱚᱜ ᱢᱮ᱾ ᱦᱳᱭ ᱥᱮ? ᱦᱮᱸ᱾ ᱟᱫᱚᱧ ᱞᱟᱹᱭᱟᱢ ᱠᱟᱱᱟ᱾ ᱢᱟᱥᱮ, ᱢᱟᱥᱮ, I love you ᱦᱤᱞᱤ, ᱞᱟᱹᱭ ᱜᱚᱫ ᱢᱮ᱾ ᱢᱟ, ᱱᱟ ᱱᱚᱰᱮ ᱫᱟᱹᱲ ᱦᱮᱡ ᱟᱠᱟᱱᱟ, ᱢᱮᱱᱮᱜᱼᱟ, "I love you." ᱚᱱᱟᱢ ᱧᱮᱞ ᱟᱠᱟᱫᱼᱟ ᱥᱮ? ᱵᱚᱦᱚᱜ ᱠᱚᱞᱟᱝ ᱯᱚᱥᱟᱜ ᱠᱟᱜ ᱛᱟᱢᱟ᱾ ᱟᱢ ᱧᱮᱞ ᱟᱹᱜᱩ ᱠᱮᱜᱼᱟ? ᱦᱳᱭ᱾ ᱵᱮᱥ ᱜᱮᱭᱟ ᱥᱮ? ᱦᱚᱸ, ᱵᱮᱥ ᱜᱮᱭᱟ, ᱟᱹᱰᱤ ᱵᱮᱥ ᱤᱭᱟᱹ ᱟᱠᱟᱱᱟ, ᱯᱚᱴᱮ ᱟᱠᱟᱱᱟ, ᱵᱟᱲᱟᱭ? ᱦᱚᱸ, ᱦᱚᱸ᱾ ᱟᱪᱪᱷᱟ, ᱴᱷᱤᱠ ᱜᱮᱭᱟ, ᱛᱚᱵᱮ ᱟᱢ ᱯᱟᱹᱨᱤ ᱛᱟᱦᱮᱸ ᱦᱟᱛᱟᱲᱚᱜ ᱢᱮ, ᱤᱧ ᱯᱟᱹᱨᱤᱧ ᱧᱮᱞ ᱟᱹᱜᱩᱭᱟ᱾ ᱦᱚᱸ, ᱦᱚᱸ, ᱫᱩ, ᱫᱩ, ᱦᱚᱸ, ᱴᱷᱤᱠ ᱜᱮᱭᱟ᱾ ᱪᱚᱞᱚ, ᱱᱟᱣᱟ ᱦᱤᱞᱤ ᱯᱟᱨᱴ 2᱾ ᱪᱮᱫ ᱮᱢ ᱦᱚᱦᱚ ᱟᱹᱫᱤᱧᱟ? ᱱᱟᱣᱟ ᱦᱤᱞᱤ ᱯᱟᱨᱴ 2᱾ ᱯᱟᱨᱴ 2? ᱦᱳᱭ, ᱟᱫᱚ ᱡᱮ ᱦᱟᱹᱱᱤ ᱡᱮ ᱦᱮᱡ ᱞᱮᱱ ᱫᱚ, ᱱᱩᱭ ᱥᱤᱞᱵᱷᱟᱨ ᱯᱟᱨᱴᱤ ᱵᱟᱞᱟ᱾ ᱦᱮᱸ᱾ ᱩᱱᱤ ᱫᱚ ᱦᱟᱸᱜ ᱯᱟᱨᱴ 1, ᱦᱮᱸ, ᱱᱟᱣᱟ ᱦᱤᱞᱤ ᱯᱟᱨᱴ 1, ᱩᱱᱤ ᱫᱚ ᱠᱟᱹᱴᱤᱡ ᱢᱚᱴᱟᱢᱩᱴᱤ ᱧᱚᱜ ᱜᱮᱭᱟᱭ ᱥᱮ᱾ ᱦᱳᱭ, ᱦᱳᱭ᱾ ᱟᱢ ᱫᱚᱢ ᱪᱟᱢᱴᱤ ᱧᱚᱜ ᱜᱮᱛᱮ, ᱟᱢ ᱫᱚ ᱯᱟᱨᱴ 2ᱧ ᱧᱩᱛᱩᱢ ᱠᱟᱜ ᱢᱮ᱾ ᱚ, ᱯᱟᱨᱴ 2, ᱤᱧ ᱫᱚᱧ ᱪᱟᱢᱴᱤ ᱜᱮᱛᱮ ᱵᱟᱝ᱾ ᱦᱳᱭ᱾ ᱟᱫᱚ ᱪᱮᱫ ᱠᱟᱛᱷᱟ ᱛᱟᱦᱮᱸ ᱠᱟᱱᱟ? ᱟᱫᱚ ᱱᱟᱣᱟ ᱦᱤᱞᱤ ᱠᱟᱛᱷᱟ ᱢᱟ ᱟᱹᱰᱤ ᱜᱟᱱ ᱢᱮᱱᱟᱜᱼᱟ᱾ ᱞᱟᱹᱭ ᱠᱚᱸᱫᱟ ᱦᱟᱲᱟᱢᱮ ᱟᱸᱡᱚᱢ ᱞᱟᱝᱟ᱾ ᱟᱸᱡᱚᱢ ᱞᱟᱝᱟ᱾ ᱟᱸᱡᱚᱢ ᱞᱟᱝᱟ᱾ ᱦᱟᱲᱟᱢ ᱟᱞᱚᱢ ᱟᱸᱡᱚᱢ ᱞᱤᱧᱟ, ᱦᱳᱭ᱾ ᱚᱱᱛᱮ ᱦᱚᱨ ᱫᱚ᱾ ᱵᱟᱠᱷᱟᱡ ᱮ ᱞᱟᱹᱭ ᱮᱢᱟᱢᱟ᱾ ᱪᱮᱫ ᱫᱚ? ᱚᱠᱚᱭ ᱴᱷᱮᱱᱮ ᱞᱟᱹᱭᱟ? ᱟᱹᱰᱤ ᱢᱟᱨᱟᱝ ᱠᱟᱛᱷᱟ᱾ ᱪᱮᱫ ᱢᱟᱨᱟᱝ ᱠᱟᱛᱷᱟ? ᱞᱟᱹᱭ ᱮᱢᱟᱱ ᱠᱷᱟᱱ ᱠᱟᱛᱷᱟ ᱠᱷᱟᱨᱟᱯᱚᱜᱼᱟ ᱥᱮ? ᱮᱭᱟ, ᱟᱞᱟᱝ ᱢᱟ ᱱᱚᱝᱠᱟ ᱞᱟᱝ ᱦᱮᱡ ᱟᱠᱟᱱᱟ, ᱛᱷᱩᱛᱤ ᱢᱚᱡᱟᱢ ᱞᱟᱹᱭ ᱨᱟᱯᱟᱜ ᱵᱮᱱᱟ᱾ ᱱᱚᱜᱼᱚᱭ ᱡᱮ ᱟᱫᱚ ᱱᱚᱜᱼᱚᱭ ᱡᱮ I love you ᱴᱟᱭ ᱟᱸᱡᱚᱢ ᱠᱷᱟᱱ ᱵᱟᱭ ᱞᱟᱹᱭᱟ᱾ ᱤᱧ ᱫᱟᱫᱟ ᱴᱷᱮᱡ᱾ I love you? ᱦᱳᱭ᱾ ᱚᱱᱟ I love you ᱞᱟᱹᱞᱟᱹᱭ ᱜᱤᱧ ᱦᱮᱡ ᱟᱠᱟᱱᱟ ᱤᱧ ᱴᱷᱮᱡ᱾ I love you. I love you ᱞᱟᱹᱞᱟᱹᱭ ᱜᱤᱧ ᱦᱮᱡ ᱟᱠᱟᱱᱟ᱾ ᱟᱪᱪᱷᱟ, ᱞᱟᱹᱞᱟᱹᱭ ᱮᱢ ᱦᱮᱡ ᱟᱠᱟᱱᱟ᱾ ᱟᱫᱚ ᱟᱢ ᱦᱚᱸᱢ ᱞᱟᱹᱭ ᱞᱮᱠᱷᱟᱱ ᱱᱟᱯᱟᱭ ᱠᱚᱜᱼᱟ, ᱱᱟᱣᱟ ᱦᱤᱞᱤ ᱯᱟᱨᱴ 2᱾ ᱮ ᱦᱮᱸ᱾ ᱦᱮᱸ? ᱞᱟᱹᱭᱟᱹᱧ ᱵᱟ᱾ ᱦᱳᱭ᱾ ᱠᱟᱹᱴᱤᱡ ᱚᱱᱛᱮ ᱥᱟᱢᱱᱟ ᱢᱮᱥᱮ᱾ ᱞᱩᱛᱩᱨ ᱨᱮᱢ ᱞᱟᱹᱭ? ᱟᱫᱚᱧ ᱞᱟᱡᱟᱜ ᱠᱟᱱ ᱫᱚ᱾ ᱞᱩᱛᱩᱨ ᱨᱮ ᱵᱟ? ᱦᱳᱭ᱾ ᱱᱩᱭ ᱫᱚᱭ ᱯᱚᱴᱟᱣ ᱩᱛᱟᱹᱨᱚᱜᱼᱟ ᱪᱮᱫ ᱪᱚ᱾ ᱱᱟᱣᱟ ᱦᱤᱞᱤ᱾ ᱦᱮᱸ᱾ ᱢᱟ ᱞᱟᱹᱭ ᱩᱛᱟᱹᱨᱟᱹᱧ ᱢᱮ, ᱞᱟᱹᱭ ᱩᱛᱟᱹᱨᱟᱹᱧ ᱢᱮ᱾ I love you ᱞᱟᱹᱭᱟᱢᱟ? ᱦᱳᱭ, ᱦᱤᱨᱳ ᱞᱮᱠᱟ ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ᱾ ᱮᱱᱟᱢ ᱦᱤᱡᱩᱜ ᱠᱟᱱᱟ ᱥᱮ? ᱛᱤᱱᱟᱹᱜ ᱡᱷᱟᱹᱞ ᱨᱮ ᱢᱮᱱᱟᱢᱟ? ᱮ, ᱞᱚᱜᱚᱱ ᱦᱤᱡᱩᱜ ᱢᱮᱥᱮ᱾ ᱤᱧ ᱥᱮᱴᱮᱨᱚᱜ ᱠᱟᱱ ᱜᱮᱭᱟ᱾ ᱢᱤᱫᱴᱮᱡ ᱠᱟᱛᱷᱟᱧ ᱞᱟᱹᱭ ᱟᱢᱟ᱾ ᱪᱮᱫ ᱠᱟᱛᱷᱟ, ᱪᱮᱫ ᱠᱟᱛᱷᱟ, ᱪᱮᱫ ᱠᱟᱛᱷᱟ? ᱦᱮᱸ? ᱮᱱᱟ, ᱦᱮᱸ᱾ ᱩᱱᱤ ᱵᱚᱫᱢᱟᱥ ᱤᱨᱤᱞ ᱠᱚᱲᱟ ᱠᱟᱛᱷᱟᱢ ᱵᱟᱲᱟᱭᱟ? ᱮᱱᱟᱧ ᱵᱟᱲᱟᱭ ᱵᱟᱪᱮᱛᱟ᱾ ᱫᱚᱢᱮ ᱵᱚᱫᱢᱟᱥ ᱛᱚ᱾ ᱫᱚᱢᱮ ᱵᱚᱫᱢᱟᱥᱟ᱾ ᱮᱱᱟ, ᱤᱱᱟᱹ ᱦᱤᱞᱳᱜ ᱚᱱᱮ ᱰᱟᱵᱮᱞ ᱛᱮ ᱫᱟᱜ ᱟᱹᱜᱩ ᱞᱟᱝ ᱪᱟᱞᱟᱣ ᱞᱮᱱᱟ᱾ ᱦᱮᱸ᱾ ᱚᱸᱰᱮ ᱥᱮᱱ ᱠᱟᱛᱮ ᱪᱮᱫ ᱮ ᱢᱮᱛᱟᱹᱧ ᱠᱟᱱᱟ ᱵᱟᱲᱟᱭᱟᱢ ᱥᱮ? ᱦᱮᱸ᱾ ᱟᱢᱟᱜ ᱵᱟᱹᱫᱽ ᱧᱮᱞᱮᱢ ᱪᱟᱞᱟᱣ ᱮᱱᱟ? ᱦᱳᱭ᱾ ᱩᱱᱤ ᱵᱚᱫᱢᱟᱥ ᱥᱮᱱ ᱠᱟᱛᱮ ᱢᱮᱛᱟᱹᱧ ᱠᱟᱱᱟ, "I love you." ᱦᱮᱸ᱾ ᱟᱫᱚ? ᱮᱱᱟ, ᱟᱢᱤᱧ ᱵᱷᱮᱡᱟ ᱠᱮᱫ ᱢᱮ ᱛᱟᱭᱚᱢ ᱤᱧ ᱵᱟᱹᱧ ᱦᱮᱡ ᱮᱱᱟ᱾ ᱦᱮᱸ᱾ ᱫᱟᱜ ᱞᱩᱧ ᱮᱛᱚᱦᱚᱵ ᱞᱮᱜᱼᱟ᱾ ᱮᱱ ᱟᱸᱡᱚᱢ ᱞᱮᱢ ᱥᱮ᱾ ᱮᱱ I love you ᱡᱚᱠᱷᱚᱱᱮ ᱢᱮᱛᱟᱫᱤᱧᱟ, ᱟᱨ ᱤᱧ ᱢᱟ ᱯᱩᱨᱟᱹ ᱨᱟᱹᱜᱤ ᱛᱮ ᱥᱚᱨᱵᱟᱝᱜᱮ ᱡᱩᱞᱮᱱ ᱛᱤᱧᱟ ᱵᱚᱡᱷᱟ᱾ ᱵᱟᱹᱞᱴᱤ ᱛᱟᱦᱮᱸ ᱠᱟᱱᱟ ᱵᱟᱝ? ᱚᱱᱟ ᱵᱟᱹᱞᱴᱤ ᱛᱮ ᱱᱚᱝᱠᱟ ᱚᱫᱷᱟᱧ ᱚᱫᱷᱟᱣ ᱠᱮᱫᱮᱭᱟ᱾ ᱵᱮᱥ ᱟᱠᱟᱫᱮᱭᱟ ᱩᱱᱤ ᱫᱚ᱾ ᱫᱟᱹᱲ ᱠᱮᱜᱼᱟᱭ ᱮᱠᱵᱟᱨ᱾ ᱮᱱᱟ ᱤᱧ ᱦᱚᱸ ᱚᱱᱟ ᱠᱟᱛᱷᱟ ᱜᱤᱧ ᱞᱟᱹᱭᱟᱢ ᱫᱚ᱾ ᱚᱱᱟᱜᱮ᱾ ᱮᱱᱟ ᱤᱧ ᱦᱚᱸᱧ ᱚᱫᱷᱟᱣ ᱟᱠᱟᱫᱮᱭᱟ᱾ ᱮᱱ ᱟᱢ ᱥᱟᱞᱟᱜ ᱦᱚᱸ? ᱟᱫᱚ ᱟᱢ ᱪᱟᱞᱟᱣᱮᱱ ᱛᱟᱭᱚᱢ ᱯᱟᱨᱟ ᱦᱮᱡ ᱮᱱ ᱫᱚ, ᱟᱨᱦᱚᱸ ᱤᱧ ᱦᱚᱸ I love you ᱞᱟᱹᱭᱟᱹᱧ ᱠᱟᱱ ᱛᱟᱦᱮᱸᱫ᱾ ᱮᱱᱟ, ᱟᱢ ᱦᱚᱸ? ᱫᱚᱢᱮ ᱮᱴᱟᱜ ᱥᱮᱱᱤᱧ ᱠᱚᱭᱚᱜ ᱦᱚᱪᱚ ᱠᱮᱫᱮᱭᱟ, ᱫᱚᱢᱮᱧ ᱚᱴᱷᱟᱣ ᱟᱠᱟᱫᱮᱭᱟ ᱱᱟ᱾ ᱱᱩᱭ ᱵᱤᱫᱷᱣᱟᱹ ᱫᱚ ᱵᱮᱥ ᱴᱷᱤᱠ ᱞᱟᱝ ᱪᱚᱠᱷᱟᱭᱟ᱾ ᱢᱚᱡᱟ ᱞᱟᱝ ᱪᱚᱠᱷᱟᱭᱟ᱾ ᱪᱤᱠᱟᱹᱭᱟᱞᱟᱝ ᱢᱟᱥᱮ? ᱦᱮᱸ᱾ ᱱᱚᱝᱠᱟ ᱫᱟᱞ ᱞᱟᱝ ᱫᱟᱞᱮᱭᱟ, ᱯᱮᱱᱴ ᱠᱚᱨᱮ ᱞᱟᱝ ᱤᱡ ᱦᱚᱪᱚᱭᱟ᱾ ᱮᱱᱟ ᱯᱞᱟᱱ ᱟᱞᱟᱝ ᱵᱟᱲᱟᱭ ᱠᱮᱜᱼᱟ᱾ ᱩᱱᱤ ᱥᱤᱵᱤᱞ ᱥᱤᱵᱤᱞ ᱠᱟᱛᱷᱟ ᱛᱮᱞᱟᱝ ᱵᱷᱩᱞᱟᱹᱣᱮᱭᱟ᱾ ᱵᱷᱩᱞᱟᱹᱣᱮᱭᱟ᱾ ᱤᱱᱟᱹ ᱯᱚᱨᱮ ᱞᱟᱹᱭᱟ, "ᱤᱧ ᱜᱮ ᱦᱟᱸᱜ ᱠᱤᱱ ᱠᱩᱥᱤᱭᱟᱹᱧ ᱠᱟᱱᱟ ᱪᱮᱫ ᱪᱚ ᱱᱟᱜ᱾" ᱩᱱᱤ ᱢᱟ ᱯᱟᱜᱽᱞᱟ ᱜᱮᱭᱟ ᱥᱮ᱾ ᱯᱟᱜᱽᱞᱟ ᱜᱮᱭᱟ ᱥᱮ, ᱟᱞᱟᱝ ᱠᱷᱟᱹᱛᱤᱨ᱾ ᱟᱫᱚ ᱞᱟᱝ ᱱᱚᱝᱠᱟ ᱞᱟᱝ ᱫᱚᱢᱟᱭᱟ ᱡᱮ ᱯᱮᱱᱴ ᱠᱚᱨᱮ ᱫᱚ ᱫᱟᱜ ᱩᱛᱟᱹᱨ ᱵᱟᱭ᱾ ᱚᱱᱟ ᱯᱮᱱᱴ ᱠᱚ ᱯᱩᱨᱟᱹ ᱞᱟᱝ ᱫᱟᱞ ᱥᱟᱭᱟ᱾ ᱥᱮ ᱪᱮᱫ? ᱚᱱᱟ ᱤᱭᱟᱹ ᱨᱮᱞᱟᱝ ᱛᱟᱲᱟᱜ ᱟᱭᱟ ᱱᱟ᱾ ᱚᱠᱟ ᱨᱮᱞᱟᱝ ᱛᱟᱲᱟᱜ ᱟᱭᱟ? ᱚᱱᱟ ᱦᱚᱨ ᱫᱷᱟᱨᱮ ᱨᱮᱞᱟᱝ ᱛᱟᱲᱟᱜ ᱟᱭᱟ᱾ ᱦᱚᱨ ᱫᱷᱟᱨᱮ ᱨᱮ? ᱩᱱᱤ ᱡᱟᱦᱟᱸ ᱦᱚᱨ ᱛᱮ ᱪᱟᱞᱟᱜ ᱠᱟᱱᱟᱭ ᱥᱮ, ᱚᱸᱰᱮ ᱜᱮᱞᱟᱝ ᱛᱟᱲᱟᱜ ᱟᱭᱟ᱾ ᱪᱚᱞᱚ ᱞᱟᱝ᱾ ᱪᱚᱞᱚ, ᱪᱚᱞᱚ᱾ No, no, no. ᱱᱟᱣᱟ ᱦᱤᱞᱤ ᱯᱟᱴᱩᱣᱟᱱ ᱯᱟᱴᱩ ᱵᱟᱱᱟ ᱦᱚᱲ ᱱᱚᱰᱮ ᱵᱟ᱾ ᱦᱳᱭ, ᱟᱪᱪᱷᱟ᱾ ᱪᱮᱫ ᱵᱤᱱ ᱪᱤᱠᱟᱹᱭᱮᱫ ᱛᱮ ᱱᱚᱰᱮ ᱫᱚ? ᱟᱢ ᱜᱮᱞᱤᱧ ᱛᱟᱺᱜᱤ ᱟᱠᱟᱫ ᱢᱮ ᱫᱚ᱾ ᱥᱟᱹᱨᱤ? ᱦᱳᱭ᱾ ᱦᱮᱸ? Oh, no! ᱧᱚᱜ ᱜᱮ ᱢᱮᱥᱮ ᱱᱚᱣᱟ ᱫᱷᱟᱨᱮ᱾ ᱟᱹᱰᱤ, ᱟᱹᱰᱤ ᱥᱤᱵᱤᱞ ᱥᱤᱵᱤᱞ ᱵᱤᱱ ᱨᱚᱲᱮᱫ ᱫᱚ᱾ ᱦᱮᱸ? ᱟᱫᱚ ᱟᱢ ᱦᱚᱸ ᱚᱱᱠᱟ ᱜᱮ ᱥᱤᱵᱤᱞ ᱥᱤᱵᱤᱞ ᱮᱢ ᱨᱚᱲᱟ ᱥᱮ, ᱚᱱᱟ ᱨᱚᱲ᱾ ᱚᱱᱟᱛᱮ ᱵᱟ? ᱟᱢᱟᱜ ᱨᱚᱲ ᱞᱤᱧ ᱯᱷᱤᱫᱟ ᱟᱠᱟᱫᱟ᱾ ᱮ ᱵᱟᱯ ᱨᱮ, ᱛᱮᱦᱮᱧ ᱫᱚᱠᱤᱱ ᱯᱚᱴᱟᱣ ᱩᱛᱟᱹᱨ ᱟᱠᱟᱱᱟ ᱪᱮᱫ ᱪᱚ᱾ ᱦᱤᱞᱤ, ᱦᱮᱸ᱾ ᱯᱟᱴᱩ ᱦᱤᱞᱤ, ᱟᱨ ᱯᱟᱴᱩᱣᱟᱱ ᱦᱤᱞᱤ᱾ ᱦᱮᱸ᱾ ᱟᱫᱚ ᱛᱮᱦᱮᱧ ᱫᱚ ᱪᱮᱫ ᱢᱚᱱᱮ ᱵᱚᱫᱚᱞ ᱮᱱ ᱛᱟᱵᱤᱱᱟ? ᱯᱩᱨᱟᱹ ᱢᱚᱱᱮ ᱵᱚᱫᱚᱞ ᱩᱛᱟᱹᱨ ᱠᱟᱱ ᱛᱟᱹᱞᱤᱧᱟ᱾ ᱚᱱᱟ ᱠᱟᱛᱷᱟ ᱜᱮᱛᱚ ᱤᱧ ᱦᱚᱸ ᱤᱧ ᱞᱟᱹᱭ ᱠᱮᱜᱼᱟ ᱵᱮᱥ ᱵᱮᱥ ᱛᱮ᱾ ᱟᱹᱵᱤᱱ ᱢᱟ ᱵᱟᱹᱵᱤᱱ ᱵᱩᱡᱷᱟᱹᱣᱮᱜᱼᱟ ᱠᱷᱟᱹᱞᱤ᱾ ᱪᱮᱫᱟᱜ ᱞᱤᱧ ᱵᱚᱫᱚᱞ ᱮᱱᱟ ᱵᱩᱡᱷᱟᱹᱣ? ᱦᱮᱸ᱾ ᱟᱢ ᱫᱟᱫᱟ ᱛᱟᱹᱠᱤᱱ ᱥᱮ, ᱦᱮᱸ᱾ ᱫᱤᱱ ᱥᱟᱨᱟ ᱠᱤᱱ ᱨᱚᱲ ᱤᱫᱤᱭᱟ, ᱫᱤᱱ ᱥᱟᱨᱟ ᱜᱮ ᱠᱷᱟᱹᱯᱟᱹᱨᱤᱜ ᱠᱟᱱᱟ ᱠᱤᱱ᱾ ᱟᱪᱪᱷᱟ, ᱟᱪᱪᱷᱟ᱾ ᱚᱱᱟ ᱠᱷᱟᱹᱛᱤᱨ ᱛᱮᱞᱤᱧ ᱢᱮᱱᱮᱜᱼᱟ, ᱦᱮᱸ᱾ ᱟᱞᱟᱝ ᱫᱚ ᱩᱱᱤ ᱞᱟᱝ ᱫᱩᱞᱟᱹᱲ᱾ ᱥᱟᱹᱨᱤ ᱞᱟᱹᱭ? ᱭᱮᱥ, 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 ᱨᱟᱹᱥᱠᱟᱹᱧ ᱵᱩᱡᱷᱟᱹᱣ ᱠᱮᱜᱼᱟ᱾ ᱱᱟᱣᱟ ᱦᱤᱞᱤ ᱯᱟᱴᱩᱣᱟᱱ ᱟᱨ ᱯᱟᱴᱩ᱾ ᱦᱳᱭ᱾ ᱱᱚᱜᱼᱚᱭ ᱱᱚᱝᱠᱟ, ᱱᱚᱜᱼᱚᱭ ᱱᱚᱝᱠᱟ ᱫᱟᱫᱟ ᱛᱟᱠᱚ ᱥᱟᱞᱟᱜ ᱡᱩᱫᱤ ᱵᱤᱱ ᱠᱷᱟᱹᱯᱟᱹᱨᱤᱜᱼᱟ, ᱤᱧ ᱩᱭᱦᱟᱹᱨᱤᱧ ᱵᱤᱱ᱾ ᱯᱩᱨᱟᱹ᱾ ᱱᱩᱭ ᱛᱩᱭᱩ ᱤᱨᱤᱞ ᱠᱚᱲᱟ ᱩᱭᱦᱟᱹᱨᱟᱹᱧ ᱵᱮᱱ ᱥᱮ᱾ ᱚᱱᱟ ᱛᱮᱜᱮ ᱛᱚ ᱟᱢ ᱜᱮᱞᱮ ᱩᱭᱦᱟᱹᱨ ᱧᱟᱢ ᱠᱷᱟᱹᱞᱤ ᱱᱟᱜ ᱛᱮ ᱛᱩᱭᱩ ᱫᱚᱠᱚ ᱧᱩᱛᱩᱢ ᱠᱚ᱾ ᱚᱱᱟ ᱨᱮᱜᱮ, ᱚᱱᱟ ᱛᱮᱜᱮ ᱞᱟᱴᱟ ᱫᱷᱟᱨᱮ ᱞᱤᱧ ᱩᱠᱩ ᱟᱠᱟᱱ᱾ ᱟᱨ ᱟᱢ ᱠᱷᱟᱹᱛᱤᱨ᱾ ᱟᱫᱚ ᱛᱮᱦᱮᱧ ᱫᱚ ᱨᱟᱥᱟ ᱠᱚᱵᱤᱱ ᱟᱹᱲᱛᱤᱭᱟᱹᱧᱟ ᱥᱮ ᱫᱩᱞᱟᱹᱲ ᱨᱟᱥᱟ ᱠᱚ? ᱯᱩᱨᱟᱹ, ᱯᱩᱨᱟᱹ᱾ ᱦᱮᱸ? ᱯᱩᱨᱟᱹ᱾ ᱢᱟ, ᱫᱩᱞᱟᱹᱲ ᱨᱟᱥᱟ ᱟᱹᱰᱤ ᱦᱟᱲᱟᱢᱟ᱾ ᱟᱪᱪᱷᱟ, ᱟᱢ ᱯᱷᱩᱲᱩᱜ ᱮᱢ ᱫᱚᱦᱚ ᱠᱟᱜᱼᱟ ᱛᱚ ᱧᱩ ᱵᱟᱠᱷᱨᱟ ᱛᱮ? ᱯᱷᱩᱲᱩᱜ ᱫᱚ ᱵᱟᱹᱧ ᱟᱹᱜᱩ ᱛᱚᱨᱟ ᱠᱟᱜᱼᱟ, ᱱᱚᱝᱠᱟ ᱠᱟᱛᱮ ᱨᱩᱧ ᱧᱩᱭᱟ᱾ ᱱᱚᱝᱠᱟ ᱠᱟᱛᱮ? ᱦᱳᱭ᱾ ᱱᱤᱱᱟᱹᱜ ᱤᱧ ᱵᱟᱲᱟᱭᱟ, ᱫᱩᱞᱟᱹᱲ ᱨᱟᱥᱟ ᱟᱹᱰᱤ ᱦᱮᱲᱮᱢᱟ᱾ ᱟᱢ ᱢᱟᱲᱟᱝ ᱮᱢ ᱮᱢᱟᱭᱟ ᱥᱮ ᱤᱧ ᱢᱟᱲᱟᱝ? ᱮᱱᱟ ᱵᱟᱱᱟ ᱦᱚᱲ ᱛᱮᱞᱟᱝ ᱮᱢᱟᱭᱟ, ᱢᱤᱫ ᱫᱮᱠᱷᱟ ᱨᱮ ᱫᱚᱢᱮ ᱠᱩᱥᱤᱜᱼᱟ᱾ ᱫᱮᱥᱮ ᱫᱩᱞᱟᱹᱲ ᱨᱟᱥᱟ᱾